ᱱᱤᱛᱟᱨᱟᱜ ᱠᱷᱟᱱ ᱢᱤᱫ ᱫᱷᱟᱣ ᱥᱚᱜᱟᱜ ᱮᱭᱟ ᱢᱮᱱᱠᱷᱟᱱ ᱫᱮᱠᱷᱟᱜ ᱠᱟᱱᱟ᱾ ᱦᱟᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ ᱦᱤᱨᱟᱹ ᱥᱟᱜᱚᱨ ᱚᱯᱮᱨᱟ ᱨᱮ ᱱᱟᱦᱟᱜ ᱢᱮᱱᱟᱭ ᱛᱟᱵᱚᱱ ᱰᱟᱭᱨᱮᱠᱴᱚᱨ ᱢᱟᱥᱴᱟᱨ ᱦᱚᱨᱤᱢᱳᱦᱚᱱ ᱜᱚᱢᱠᱮ ᱛᱤᱠᱤᱱ ᱟᱨ ᱚᱱᱟ ᱥᱟᱶᱛᱮ ᱱᱟᱦᱟᱜ ᱠᱚᱢᱮᱰᱤ ᱠᱤᱝ ᱫᱤᱞᱫᱟᱨ ᱜᱚᱢᱠᱮ ᱛᱤᱠᱤᱱ ᱤᱫᱤ ᱠᱟᱛᱮ ᱱᱟᱦᱟᱜ ᱱᱚᱣᱟ ᱵᱷᱤᱰᱤᱭᱳ ᱫᱚ᱾ ᱛᱚ ᱵᱟᱲᱟᱭ ᱜᱮ ᱛᱟᱵᱚᱱᱟᱯᱮ ᱱᱟᱦᱟᱜ ᱱᱤᱭᱟᱹ ᱫᱷᱟᱣ ᱫᱚ ᱱᱟᱦᱟᱜ ᱰᱟᱭᱨᱮᱠᱴᱚᱨ ᱞᱮᱠᱟᱛᱮ ᱱᱟᱦᱟᱜ ᱦᱚᱨᱤᱢᱳᱦᱚᱱ ᱜᱚᱢᱠᱮ ᱛᱤᱠᱤᱱ ᱱᱟᱦᱟᱜ ᱠᱤᱱ ᱦᱮᱡ ᱟᱠᱟᱱᱟ ᱦᱤᱨᱟᱹ ᱥᱟᱜᱚᱨ ᱚᱯᱮᱨᱟ ᱨᱮ᱾ ᱢᱟᱥᱴᱟᱨ ᱫᱩᱨᱜᱟ ᱯᱨᱚᱥᱟᱫᱽ ᱦᱮᱢᱵᱨᱚᱢ ᱜᱚᱢᱠᱮ ᱛᱤᱠᱤᱱᱟᱜ ᱚᱱᱚᱞ ᱯᱚᱛᱚᱵ ᱨᱮ ᱱᱟᱦᱟᱜ ᱱᱤᱭᱟᱹ ᱫᱷᱟᱣ ᱫᱚ ᱱᱟᱦᱟᱜ ᱰᱟᱭᱨᱮᱠᱥᱚᱱ ᱠᱤᱱ ᱮᱢᱮᱫ ᱛᱟᱵᱚᱱᱟ᱾ ᱚᱱᱟ ᱵᱩᱦᱤ ᱫᱚ ᱦᱩᱭᱩᱜ ᱠᱟᱱᱟ ᱨᱩᱯᱮᱨ ᱜᱚᱨᱚᱵᱽ ᱟᱞᱟᱜᱽ ᱡᱟᱹᱲᱤ ᱛᱚᱯᱟᱜ ᱮᱱᱟ ᱢᱟᱭᱟ ᱱᱟᱹᱲᱤ᱾ ᱱᱚᱜᱼᱚ ᱱᱚᱣᱟ ᱵᱩᱦᱤ ᱨᱮ ᱱᱟᱦᱟᱜ ᱰᱟᱭᱨᱮᱠᱥᱚᱱ ᱠᱤᱱ ᱮᱢᱮᱫ ᱛᱟᱵᱚᱱᱟ᱾ ᱟᱫᱚ ᱰᱟᱭᱨᱮᱠᱥᱚᱱ ᱱᱟᱦᱟᱜ ᱛᱤᱱ ᱥᱚᱢᱚᱭ ᱱᱟᱦᱟᱜ ᱪᱟᱹᱞᱩ ᱟᱠᱟᱱᱟ ᱱᱟᱦᱟᱜ, ᱤᱱᱟᱹ ᱚᱠᱛᱚ ᱨᱮ ᱠᱤᱪᱷᱤ ᱜᱷᱟᱹᱲᱤᱡ ᱱᱟᱦᱟᱜ ᱨᱮᱥᱴ ᱦᱟᱛᱟᱣ ᱦᱩᱭ ᱠᱟᱱᱟ ᱱᱟᱦᱟᱜ᱾ ᱤᱱᱟᱹ ᱚᱠᱛᱚ ᱨᱮ ᱱᱟᱦᱟᱜ ᱦᱚᱨᱤᱢᱳᱦᱚᱱ ᱜᱚᱢᱠᱮ ᱛᱤᱠᱤᱱ ᱟᱨ ᱫᱤᱞᱫᱟᱨ, ᱠᱚᱢᱮᱰᱤ ᱠᱤᱝ ᱫᱤᱞᱫᱟᱨ ᱜᱚᱢᱠᱮ ᱛᱤᱠᱤᱱ ᱱᱟᱦᱟᱜ ᱠᱤᱪᱷᱤ ᱱᱟᱦᱟᱜ ᱚᱸᱰᱮ ᱱᱟᱦᱟᱜ ᱢᱟᱱᱮ ᱠᱤᱪᱷᱤ ᱟᱹᱠᱤᱱ ᱵᱷᱤᱛᱤᱨ ᱨᱮ ᱜᱟᱯᱟᱞᱢᱟᱨᱟᱣ ᱱᱟᱦᱟᱜ ᱠᱤᱪᱷᱤ ᱛᱟᱦᱮᱱ ᱠᱟᱱᱟ ᱱᱟᱦᱟᱜ᱾ ᱛᱚ ᱚᱱᱮ ᱚᱱᱟ ᱵᱷᱤᱛᱤᱨ ᱨᱮᱜᱮ ᱱᱟᱦᱟᱜ ᱪᱮᱫ ᱞᱮᱠᱟ ᱠᱤᱱ ᱜᱟᱯᱟᱞᱢᱟᱨᱟᱣ ᱟᱠᱟᱫᱼᱟ, ᱪᱮᱫ ᱠᱚᱠᱤᱱ ᱞᱟᱹᱭᱮᱫᱼᱟ, ᱚᱱᱟ ᱠᱚᱵᱚᱱ ᱟᱸᱡᱚᱢ ᱧᱚᱜᱟ᱾ ᱛᱚᱵᱮ ᱴᱷᱤᱠ ᱜᱮᱭᱟ, ᱥᱴᱟᱨᱴ ᱧᱚᱜ ᱠᱟᱜ ᱞᱮᱜᱮ ᱵᱚᱱ ᱚᱱᱟ ᱵᱷᱤᱰᱤᱭᱳ᱾ ᱫᱚᱥ ᱤᱧᱟ ᱠᱚ ᱴᱷᱤᱠ ᱜᱮᱭᱟ᱾ ᱟᱫᱚ ᱢᱤᱫ ᱦᱚᱲ ᱱᱚᱝᱠᱟ ᱜᱮ ᱟᱹᱰᱤ ᱡᱳᱨᱮ ᱫᱚᱥ ᱠᱤᱫᱤᱧ ᱠᱷᱟᱱ ᱟᱫᱚᱧ ᱢᱮᱛᱟᱭ ᱠᱟᱱᱟ, "ᱡᱟᱭᱜᱟ ᱢᱤᱫᱴᱟᱝ ᱡᱤᱱᱤᱥᱮᱢ ᱵᱟᱲᱟᱭᱟ?" ᱦᱮᱸ᱾ "ᱪᱮᱫ ᱡᱟᱭᱜᱟ?" "ᱭᱟ, ᱡᱟᱭᱜᱟ ᱵᱟᱢ ᱵᱟᱲᱟᱭᱟ?" ᱟᱫᱚ ᱚᱸᱰᱮᱧ ᱢᱮᱛᱟᱭ ᱠᱟᱱᱟ, ᱢᱮᱛᱟᱭ ᱠᱟᱹᱱᱟᱹᱧ, "ᱡᱟᱭᱜᱟᱧ ᱞᱟᱹᱭᱟᱢ ᱠᱟᱹᱱᱟᱹᱧ, ᱟᱸᱡᱚᱢ᱾" ᱠᱟᱹᱦᱱᱤ ᱱᱟᱜ ᱤᱧ ᱞᱟᱹᱭᱟᱭ ᱠᱟᱱᱟ᱾ ᱟᱫᱚᱧ ᱢᱮᱛᱟᱭ ᱠᱟᱱᱟ ᱡᱮ ᱢᱤᱫᱴᱮᱱ ᱠᱟᱴᱠᱚᱢ ᱥᱮᱸᱫᱽᱨᱟ, ᱢᱟᱱᱮ ᱡᱟᱹᱯᱩᱫ ᱫᱤᱱ ᱦᱮᱡ ᱞᱮᱱᱠᱷᱟᱱ, ᱦᱮᱸ, ᱩᱱᱤ ᱫᱚ ᱠᱟᱴᱠᱚᱢ ᱜᱮᱛᱟᱭ ᱵᱤᱡᱽᱱᱮᱥ᱾ ᱟᱡᱟᱜ ᱤᱱᱠᱚᱢ ᱫᱚ ᱟᱫᱚ ᱪᱮᱫ ᱦᱚᱸ ᱵᱟᱝ, ᱠᱟᱴᱠᱚᱢᱮ ᱥᱟᱵ ᱠᱚᱣᱟ, ᱟᱹᱠᱷᱨᱤᱧ ᱠᱚᱣᱟ᱾ ᱦᱮᱸ᱾ ᱤᱱᱟᱹ ᱠᱷᱟᱱ ᱜᱮ ᱟᱡᱟᱜ ᱞᱟᱡ ᱫᱟᱠᱟ᱾ ᱟᱪᱪᱷᱟ᱾ ᱟᱫᱚ ᱦᱩᱭᱩᱜ ᱛᱟᱭ ᱠᱷᱟᱱ, ᱛᱚ ᱩᱱᱤ ᱫᱚ ᱫᱤᱱ ᱜᱮ ᱠᱟᱴᱠᱚᱢᱮ ᱥᱟᱵ ᱠᱚᱣᱟ᱾ ᱦᱮᱸ᱾ ᱚᱱᱟ ᱠᱟᱴᱠᱚᱢ ᱨᱮᱫᱚ ᱵᱤᱧᱮ ᱛᱟᱦᱮᱱ, ᱠᱤᱫᱤᱧ ᱛᱟᱦᱮᱱ, ᱡᱟᱦᱟᱸᱭ ᱜᱮ ᱛᱟᱦᱮᱱ, ᱚᱱᱟ ᱫᱚ ᱵᱟᱭ ᱵᱟᱛᱟᱣᱟ᱾ ᱩᱱᱤ ᱫᱚ ᱥᱩᱜ ᱟᱨ ᱥᱩᱜ᱾ ᱥᱩᱜ ᱟᱨ ᱥᱩᱜ ᱜᱮ ᱵᱟᱲᱟᱭ, ᱵᱷᱩᱜᱟᱹᱜ ᱮ ᱧᱟᱢ ᱠᱮᱫ, ᱢᱟᱱᱮ ᱥᱩᱜ᱾ ᱦᱮᱸ, ᱥᱩᱜ ᱜᱮᱭᱟ᱾ ᱥᱩᱜ ᱠᱷᱟᱱ ᱱᱚᱝᱠᱟ ᱜᱮ ᱱᱚᱝᱠᱟ ᱢᱤᱫ ᱫᱤᱱ ᱚᱠᱟ ᱞᱮᱠᱟ ᱱᱚᱝᱠᱟ ᱯᱟᱸᱡᱟ ᱯᱟᱸᱡᱟ ᱛᱮ ᱪᱟᱞᱟᱜ ᱠᱟᱱᱟᱭ, ᱥᱩᱜ ᱠᱟᱫᱮᱭᱟᱭ᱾ ᱥᱩᱜ ᱠᱟᱫᱮ ᱠᱷᱟᱱᱮ, ᱚᱱᱟ ᱵᱷᱤᱛᱤᱨ ᱨᱮᱫᱚ ᱢᱤᱫᱴᱟᱝ ᱰᱚᱸᱰᱮ ᱜᱮ ᱛᱟᱦᱮᱸ ᱠᱟᱱᱟ᱾ ᱟᱪᱪᱷᱟ᱾ ᱢᱤᱫ ᱫᱤᱱ ᱠᱟᱴᱠᱚᱢᱮ ᱥᱟᱵᱮᱫ ᱠᱚᱣᱟ᱾ ᱦᱚᱸ᱾ ᱩᱱᱤ ᱠᱤ ᱟᱨ ᱵᱟᱭ ᱵᱟᱲᱟᱭ ᱫᱟᱲᱮᱭᱟᱜ ᱠᱟᱱᱟ ᱠᱟᱴᱠᱚᱢ ᱥᱮ ᱦᱟᱹᱠᱩ ᱥᱮ ᱵᱤᱧ ᱠᱟᱱᱟ? ᱦᱚᱸ, ᱦᱚᱸ, ᱦᱚᱸ᱾ ᱱᱤᱦᱟᱹᱛ ᱵᱟᱲᱟᱭ ᱫᱟᱲᱮᱭᱟᱜ ᱠᱟᱱᱟ᱾ ᱵᱟᱲᱟᱭ ᱫᱟᱲᱮᱭᱟᱜ ᱠᱟᱱᱟ᱾ ᱟᱫᱚ ᱥᱩᱜ ᱠᱟᱫᱟᱭ ᱡᱚᱠᱷᱚᱱ ᱵᱟᱲᱟᱭ ᱠᱮᱜᱼᱟ ᱵᱤᱧ ᱠᱟᱱᱟᱭ᱾ ᱦᱮᱸ᱾ ᱥᱚᱜᱟᱜ ᱤᱧᱟᱭ, ᱪᱤᱠᱟᱹᱭᱤᱧᱟᱭ? ᱦᱮᱸ᱾ ᱜᱚᱦᱚᱲ ᱚᱰᱚᱠ ᱟᱠᱟᱱᱟ᱾ ᱟᱫᱚ ᱱᱩᱭ ᱫᱚ ᱪᱮᱫ ᱮ ᱪᱤᱠᱟᱹ ᱠᱮᱜᱼᱟ? ᱮᱠᱫᱚᱢ ᱥᱟᱵ ᱟᱨ ᱪᱟᱯᱟᱫ᱾ ᱦᱚᱸ᱾ ᱜᱚᱦᱚᱲ ᱚᱰᱚᱠ ᱟᱨ ᱪᱟᱯᱟᱫ᱾ ᱦᱚᱸ᱾ ᱮᱠᱫᱚᱢ ᱪᱚᱴ ᱪᱚᱴ ᱛᱮ ᱪᱟᱞᱟᱣ ᱮᱱᱟ᱾ ᱦᱚᱸ᱾ ᱟᱪᱪᱷᱟ᱾ ᱦᱚᱸ᱾ ᱪᱚᱴ ᱪᱚᱴ ᱛᱮ ᱪᱟᱞᱟᱣ ᱮᱱᱟ᱾ ᱦᱮᱸ᱾ ᱚᱠᱟᱨᱮ ᱧᱩᱨ ᱮᱱᱟᱭ? ᱦᱚᱸ, ᱚᱠᱟᱨᱮ ᱧᱩᱨ ᱮᱱᱟᱭ? ᱢᱟᱱᱮ ᱡᱟᱦᱟᱸ ᱨᱮ ᱧᱩᱨ ᱮᱱᱟᱭ, ᱦᱚᱸ᱾ ᱚᱸᱰᱮ ᱫᱚ ᱢᱤᱫᱴᱟᱝ ᱛᱚᱢᱯᱚᱣᱟᱜ ᱡᱟᱭᱜᱟ ᱠᱟᱱᱟ, ᱚᱱᱟ ᱫᱚ ᱛᱚᱢᱯᱚᱣᱟᱜ ᱡᱟᱭᱜᱟ᱾ ᱛᱚᱢᱯᱚ ᱢᱟᱱᱮ ᱫᱚ? ᱛᱚᱢᱯᱚ ᱵᱤᱧ ᱥᱟᱨ, ᱛᱚᱢᱯᱚ ᱵᱤᱧ᱾ ᱚ, ᱛᱚᱢᱯᱚ ᱵᱤᱧ᱾ ᱦᱮᱸ᱾ ᱟᱫᱚ ᱩᱱᱤ ᱧᱩᱨ ᱟᱭᱟᱝ, ᱟᱭᱟᱝ ᱵᱤᱧ᱾ ᱵᱟᱝᱟ ᱜᱚ, ᱛᱚᱢᱯᱚ ᱞᱤᱧ ᱞᱟᱹᱭᱟ ᱵᱤᱱ᱾ ᱟᱭᱟᱝ ᱫᱚ ᱵᱟᱝᱟ, ᱟᱭᱟᱝ ᱢᱟ᱾ ᱛᱚᱢᱯᱚ᱾ ᱟᱫᱚ ᱩᱱᱤ ᱫᱷᱟᱯ ᱢᱮᱱᱛᱮ ᱡᱚᱠᱷᱚᱱᱮ ᱟᱸᱡᱚᱢ ᱠᱮᱜᱼᱟ, ᱵᱤᱧ ᱢᱟ ᱡᱟᱦᱟᱱᱟᱜ ᱠᱚ ᱟᱸᱡᱚᱢ ᱠᱷᱟᱱ ᱟᱹᱰᱤ ᱯᱟᱹᱨᱤ ᱪᱚᱢᱠᱟᱣ ᱠᱟᱱᱟ᱾ ᱦᱚᱸ, ᱦᱚᱸ᱾ ᱦᱮᱸ᱾ ᱪᱚᱢᱠᱟᱣ ᱟᱠᱟᱱ ᱠᱷᱟᱱᱮ, ᱞᱟᱹᱭᱟ, "ᱚᱠᱚᱭᱟ ᱯᱟᱞᱮ?" ᱦᱮᱸ᱾ ᱧᱮᱞ ᱠᱮᱫᱮᱭᱟ ᱰᱷᱚᱸᱰ᱾ ᱦᱮᱸ᱾ ᱰᱷᱚᱸᱰ ᱮ ᱧᱮᱞ ᱠᱮᱫᱮ ᱠᱷᱟᱱ, "ᱦᱮᱸ ᱭᱟ ᱰᱷᱚᱸᱰ, ᱟᱢ ᱫᱚ ᱤᱧᱟᱹᱜ ᱡᱟᱭᱜᱟ ᱨᱮ ᱪᱮᱫ ᱮᱢ ᱪᱤᱠᱟᱹᱭᱮᱫᱼᱟ?" ᱦᱮᱸ᱾ ᱨᱚᱯᱚᱲ ᱠᱟᱱᱟ ᱠᱤᱱ᱾ ᱞᱟᱹᱭᱟ, "ᱟᱞᱚᱢ ᱢᱮᱱᱟ ᱵᱷᱟᱹᱭ, ᱛᱷᱚᱲᱟ ᱢᱤᱫᱴᱟᱝ ᱠᱟᱴᱠᱚᱢ ᱥᱩᱜᱤ ᱢᱟᱱᱮ ᱱᱚᱝᱠᱟ ᱡᱟᱞᱟ ᱨᱮ ᱯᱟᱲᱟᱣ ᱠᱤᱫᱤᱧᱟ, ᱵᱷᱩᱜᱟᱹᱜ ᱵᱟᱹᱧ ᱧᱟᱢ ᱞᱮᱫᱛᱮ ᱠᱟᱴᱠᱚᱢ ᱵᱷᱩᱜᱟᱹᱜ ᱨᱤᱧ ᱫᱟᱹᱲ ᱵᱚᱞᱚ ᱞᱮᱱ ᱛᱟᱦᱮᱸᱫ᱾ ᱩᱱᱤ ᱛᱷᱚᱲᱟ ᱥᱩᱜ ᱠᱮᱫ ᱛᱩᱫ ᱠᱮᱫᱮ ᱛᱮ ᱪᱟᱯᱟᱫ ᱜᱚᱡ ᱠᱟᱫᱤᱧᱟ᱾" ᱚ ᱦᱚ᱾ ᱭᱟ, ᱟᱢᱟᱜ ᱫᱚ ᱵᱮᱥ ᱵᱟᱹᱱᱩᱜ ᱛᱮ ᱚᱠᱚᱭ ᱦᱚᱸ ᱵᱟᱵᱚ, ᱢᱟᱱᱮ ᱡᱚᱛᱚ ᱦᱚᱲ ᱜᱮᱠᱚ ᱯᱚᱥᱲᱟᱭᱮᱫ ᱛᱤᱧᱟ᱾ ᱦᱮᱸ᱾ ᱛᱚ ᱥᱮ ᱚᱠᱟ ᱡᱟᱭᱜᱟ ᱨᱮᱢ ᱛᱟᱦᱮᱸ ᱠᱟᱱᱟ? ᱤᱧ ᱛᱟᱨᱟᱜ ᱠᱷᱟᱱ ᱢᱤᱫ ᱫᱷᱟᱣ ᱥᱚᱜᱟᱜ ᱮᱭᱟ ᱢᱮᱱᱠᱷᱟᱱ ᱫᱮᱠᱷᱟᱜ ᱠᱟᱱᱟ᱾ ᱚ, ᱦᱮᱸ᱾ ᱢᱟᱱᱮ ᱟᱹᱰᱤ ᱵᱤᱥ ᱢᱮᱱᱟᱜᱼᱟ ᱥᱮ, ᱡᱮᱦᱮᱛᱩ ᱟᱡᱟᱜ ᱫᱟᱢ ᱮ ᱫᱮᱠᱷᱟᱣᱮᱫᱼᱟ᱾ ᱪᱚ ᱥᱮ ᱚᱠᱚᱭ ᱦᱚᱲᱮᱭᱟ? ᱵᱟᱝ, ᱫᱤᱱ ᱜᱟᱱ ᱨᱮ ᱞᱟᱹᱭᱟᱭ ᱠᱟᱱᱟᱭ ᱱᱟᱦᱟᱜ᱾ ᱟᱫᱚ ᱞᱟᱹᱭᱮᱫᱼᱟ, "ᱴᱷᱤᱠ ᱜᱮᱭᱟ, ᱩᱱᱤ ᱦᱚᱲᱤᱧ ᱠᱟᱭᱫᱟᱭ᱾" ᱛᱚᱢᱯᱚᱭ ᱞᱟᱹᱭ ᱠᱮᱫᱟ, "ᱛᱟᱦᱚᱞᱮ ᱟᱢ ᱤᱧᱟᱹᱜ ᱡᱟᱭᱜᱟ ᱨᱮ ᱛᱟᱦᱮᱸ ᱦᱟᱛᱟᱲᱚᱜ ᱢᱮ, ᱤᱧ ᱪᱟᱞᱟᱜ ᱠᱟᱹᱱᱟᱹᱧ ᱟᱢᱟᱜ ᱚᱱᱟ ᱠᱟᱴᱠᱚᱢ᱾" ᱪᱟᱞᱟᱜ ᱠᱟᱱᱟᱭ᱾ ᱪᱟᱞᱟᱜ ᱠᱟᱱ ᱠᱷᱟᱱ ᱠᱟᱴᱠᱚᱢ ᱥᱮᱸᱫᱽᱨᱟ ᱛᱮ ᱟᱹᱥᱩᱞᱚᱜ ᱠᱟᱱᱟᱭ ᱥᱮ, ᱱᱩᱭ ᱢᱟ ᱫᱤᱱ ᱜᱮ ᱠᱟᱴᱠᱚᱢ ᱟᱹᱥᱩᱞ ᱠᱚᱣᱟ᱾ ᱟᱫᱚ ᱱᱚᱝᱠᱟ ᱜᱮ ᱥᱩᱠ ᱥᱩᱠ ᱠᱟᱛᱮ ᱟᱡᱟᱜ ᱠᱚᱨᱛᱚᱵᱽᱵᱚ ᱟᱡ ᱮ ᱠᱚᱨᱟᱣᱮᱫ᱾ ᱴᱷᱤᱠ ᱱᱚᱝᱠᱟ ᱜᱮ ᱟᱨᱦᱚᱸ ᱥᱩᱜ ᱠᱟᱜᱼᱟ ᱢᱤᱫ ᱫᱤᱱ᱾ ᱦᱚᱸ᱾ ᱩᱱᱤ ᱥᱟᱞᱟ ᱛᱚᱢᱯᱚᱭ ᱥᱟᱵ ᱧᱟᱢ ᱠᱟᱫᱮᱭᱟ᱾ ᱦᱚᱸ᱾ ᱩᱱ ᱡᱚᱠᱷᱚᱱ ᱵᱷᱟᱹᱵᱤ ᱠᱮᱫᱼᱟ ᱡᱮ ᱥᱟᱞᱟ ᱵᱤᱧ ᱠᱟᱱ ᱜᱮᱭᱟ᱾ ᱟᱫᱚ ᱥᱟᱵ ᱠᱟᱫᱮᱭᱟ, ᱵᱟᱲᱟᱭ ᱠᱮᱜᱼᱟᱭ᱾ ᱦᱮᱸ᱾ ᱮᱠᱫᱚᱢ ᱱᱩᱭ ᱦᱚᱸ ᱜᱚᱦᱚᱲ ᱛᱩᱫ ᱠᱟᱛᱮ ᱪᱟᱯᱟᱫ ᱪᱟᱯᱟᱫ᱾ ᱦᱮᱸ᱾ ᱪᱟᱯᱟᱫ ᱜᱚᱫ ᱠᱮᱫᱮ ᱠᱷᱟᱱᱮ, ᱱᱩᱭ ᱦᱚᱸ ᱛᱟᱦᱞᱮ ᱪᱟᱞᱟᱣ ᱠᱟᱛᱮ ᱩᱱᱤ ᱰᱚᱢ ᱴᱷᱮᱱ ᱮ ᱧᱩᱨ ᱮᱱᱟ ᱟᱡᱟᱜ ᱡᱟᱭᱜᱟ ᱨᱮᱜᱮ᱾ ᱦᱮᱸ᱾ ᱤᱱᱟᱹᱠᱷᱟᱱ ᱞᱟᱹᱭᱮᱜᱼᱟ, "ᱩᱱᱤ ᱪᱤᱞᱤᱭᱟ? ᱦᱮᱸ᱾ ᱟᱢ ᱦᱚᱸ ᱚᱱᱠᱟ ᱚᱵᱚᱥᱛᱟ?" ᱚᱠᱚᱭ ᱞᱟᱹᱭᱮᱜᱼᱟ? ᱚᱠᱚᱭ ᱞᱟᱹᱭᱮᱜᱼᱟ? ᱰᱷᱚᱸᱰᱮ ᱞᱟᱹᱭᱮᱜᱼᱟ, ᱰᱷᱚᱸᱰᱮ ᱞᱟᱹᱭᱮᱜᱼᱟ ᱡᱮ, "ᱪᱤᱞᱤᱭᱟ? ᱟᱢ ᱦᱚᱸ ᱚᱱᱠᱟ ᱚᱵᱚᱥᱛᱟ?" ᱟᱫᱚ ᱞᱟᱹᱭ ᱠᱮᱫ ᱠᱷᱟᱱᱮ, ᱞᱟᱹᱭ, "ᱟᱢ ᱚᱸᱰᱮ ᱱᱟᱦᱟᱜ ᱫᱷᱚᱢᱠᱟᱣ ᱠᱟᱱᱟ, ᱚᱸᱰᱮ ᱞᱟᱹᱭ, ᱮᱭ, ᱟᱢᱟᱜ ᱫᱚ ᱵᱤᱥ ᱢᱮᱱᱟᱜᱼᱟ, ᱟᱨ ᱟᱢ ᱦᱚᱸᱛᱚᱢ ᱜᱮᱨ ᱫᱟᱲᱮᱭᱟᱭ ᱜᱮᱭᱟ᱾ ᱜᱮᱨ ᱫᱟᱲᱮᱭᱟᱜ ᱜᱮᱭᱟ᱾ ᱦᱮᱸ? ᱟᱨ ᱪᱮᱫᱟᱜ ᱵᱟᱢ ᱪᱤᱠᱟᱹ ᱫᱟᱲᱮᱭᱟᱫᱮᱭᱟ? ᱟᱢ ᱛᱚ ᱥᱮ ᱱᱤᱭᱟᱹ ᱡᱟᱭᱜᱟ ᱨᱮᱜᱮᱢ ᱧᱩᱨᱦᱟᱹ ᱛᱷᱩᱯ ᱠᱮᱫ ᱚᱸᱰᱮ ᱢᱮᱱᱛᱮᱢ ᱧᱩᱨᱦᱟᱹ᱾ ᱛᱚ ᱞᱟᱹᱭ, ᱵᱟᱹᱵᱩ, ᱡᱟᱭᱜᱟ ᱜᱮ ᱚᱱᱠᱟᱱᱟ᱾ ᱦᱚᱸ, ᱦᱚᱸ᱾ ᱟᱯᱮ ᱟᱹᱰᱤ ᱪᱟᱵᱟᱭᱟ᱾ ᱡᱟᱭᱜᱟ ᱜᱮ ᱚᱱᱠᱟᱱᱟ᱾ ᱦᱮᱸ᱾ ᱵᱟᱹᱵᱩ, ᱚᱱᱟ ᱵᱷᱩᱜᱟᱹᱜ ᱵᱷᱤᱛᱤᱨ ᱨᱮ ᱱᱩᱭ ᱢᱟᱨᱟᱝ ᱵᱷᱩᱜᱟᱹᱜ, ᱚᱸᱰᱮ ᱟᱨ ᱥᱩᱛᱩᱢ ᱫᱟᱲᱮᱭᱟᱜᱼᱟ᱾ ᱛᱮᱬᱩ ᱡᱟᱦᱟᱸ ᱛᱤᱱᱟᱹᱜ ᱵᱤᱥ ᱛᱟᱦᱮᱱ ᱨᱮᱦᱚᱸ, ᱚᱱᱠᱟᱱ ᱢᱤᱫᱴᱟᱝ ᱡᱟᱭᱜᱟ ᱛᱟᱦᱮᱱᱟ, ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱟᱡ ᱢᱟ ᱱᱚᱝᱠᱟ ᱛᱮ ᱵᱚᱞᱚ ᱟᱠᱟᱱᱟᱭ᱾ ᱟᱨ ᱚᱸᱰᱮ ᱫᱚ ᱱᱚᱝᱠᱟ ᱫᱟᱲᱮᱭᱟᱜᱼᱟ, ᱵᱟᱭ ᱱᱚᱝᱠᱟ ᱫᱟᱲᱮᱭᱟᱜᱼᱟ᱾ ᱚᱱᱟ ᱛᱩᱞᱟᱹ ᱢᱟᱱᱮ ᱛᱩᱞᱩᱜ ᱟᱭ ᱛᱚ᱾ ᱚᱠᱟᱨᱮ ᱵᱟᱝ, ᱛᱩᱞᱩᱜ ᱞᱟᱜᱟᱫ ᱡᱟᱭᱜᱟ ᱛᱟᱭ ᱫᱚᱨᱠᱟᱨ᱾ ᱡᱟᱭᱜᱟ ᱜᱮ ᱵᱟᱹᱱᱩᱜ ᱟᱱᱟ᱾ ᱚᱸᱰᱮ ᱫᱚ ᱩᱱᱤ ᱫᱚ ᱵᱩᱨᱩᱢ ᱟᱠᱟᱱᱟ ᱥᱮ᱾ ᱛᱩᱞᱩᱜ ᱞᱟᱜᱟᱫ ᱫᱚ ᱡᱟᱭᱜᱟ ᱛᱟᱭ ᱫᱚᱨᱠᱟᱨ᱾ ᱵᱚᱞᱚ ᱟᱠᱟᱱᱟ᱾ ᱟᱫᱚ ᱩᱱᱤ ᱡᱚᱠᱷᱚᱱ ᱥᱟᱵ ᱠᱮᱫᱮᱭᱟ, ᱛᱟᱦᱞᱮ ᱥᱟᱵ ᱠᱟᱲᱢᱟᱲ ᱠᱮᱫᱮᱭᱟ᱾ ᱠᱟᱲᱢᱟᱲ ᱠᱮᱫᱮᱭᱟ᱾ ᱵᱷᱩᱜᱟᱹᱜ ᱵᱷᱤᱛᱤᱨ ᱨᱮ ᱫᱚ ᱪᱮᱫ ᱮ ᱪᱤᱠᱟᱹ ᱫᱟᱲᱮᱭᱟᱜᱼᱟ? ᱩᱱᱤ ᱪᱮᱫ ᱮ ᱪᱤᱠᱟᱹ ᱫᱟᱲᱮᱭᱟᱜᱼᱟ? ᱚᱱᱠᱟ ᱨᱮᱜᱮ ᱛᱟᱦᱮᱱᱟᱭ᱾ ᱚᱱᱠᱟ ᱨᱮᱜᱮ ᱛᱟᱦᱮᱱ ᱠᱷᱟᱱ ᱟᱫᱚ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱞᱟᱥᱴ ᱨᱮ ᱢᱮᱱ ᱠᱮᱫᱟ, "ᱵᱟᱹᱵᱩ, ᱡᱟᱭᱜᱟ ᱜᱮ᱾"